ᱮ ᱯᱮᱲᱟ᱾ ᱱᱤᱪᱚᱞ ᱵᱮᱲᱟ, ᱦᱟᱯᱮ ᱥᱮ ᱠᱟᱹᱴᱤᱡ ᱵᱟᱨ ᱠᱟᱛᱷᱟ ᱨᱚᱯᱚᱲ ᱛᱚᱨᱟᱜ ᱢᱮ᱾ ᱵᱟᱨ ᱠᱟᱛᱷᱟ ᱫᱚ ᱪᱮᱫᱟᱜ, ᱥᱟᱭᱴᱤ ᱠᱟᱛᱷᱟ ᱨᱚᱲ ᱢᱮ᱾ ᱤᱧᱟᱹᱜ ᱢᱚᱱᱮ ᱡᱤᱣᱤ ᱦᱚᱸ ᱱᱤᱪᱚᱞ ᱱᱤᱥᱚᱱ ᱩᱛᱟᱹᱨ ᱟᱠᱟᱱᱟ᱾ ᱥᱟᱹᱨᱤ ᱥᱮ ᱱᱤᱥᱚᱱ ᱩᱛᱟᱹᱨ ᱟᱠᱟᱱᱟ? ᱱᱟᱥᱮ ᱦᱚᱸ ᱵᱟᱝ ᱱᱤᱥᱚᱱᱚᱜᱼᱟ, ᱱᱟᱥᱮ ᱦᱚᱸ ᱵᱟᱝ ᱱᱤᱥᱚᱱᱚᱜᱼᱟ᱾ ᱢᱚᱱᱮ ᱡᱤᱣᱤ ᱫᱚ ᱨᱟᱹᱥᱠᱟᱹ ᱛᱮ ᱟᱸᱫᱳᱲ ᱨᱮᱜᱮ ᱛᱟᱦᱮᱱᱟ᱾ ᱫᱮᱥᱮ ᱠᱟᱹᱴᱤᱡ ᱯᱷᱳᱱ ᱱᱚᱢᱵᱚᱨ ᱤᱢᱟᱹᱧ ᱢᱮ᱾ ᱱᱟ ᱛᱟᱨᱟᱢ ᱯᱷᱳᱱ, ᱟᱢ ᱠᱩᱥᱤ ᱦᱟᱛᱟᱣ ᱢᱮ᱾ ᱱᱚᱜᱼᱚᱭ ᱛᱟᱢ ᱯᱷᱳᱱ, ᱯᱷᱳᱱ ᱱᱚᱢᱵᱚᱨ ᱫᱚᱧ ᱦᱟᱛᱟᱣ ᱟᱠᱟᱫᱼᱟ᱾ ᱱᱤᱭᱟᱹ ᱯᱚᱨᱮ ᱫᱚ ᱯᱷᱳᱱ ᱛᱮᱜᱮ ᱞᱟᱝ ᱨᱚᱯᱚᱲᱟ ᱱᱟᱦᱟᱜ᱾ ᱨᱤᱥᱤᱵᱷ ᱢᱮ᱾ ᱯᱷᱳᱱ ᱢᱮᱥᱮ ᱱᱟᱦᱟᱜ᱾ ᱴᱷᱤᱠ ᱜᱮᱭᱟ ᱛᱚᱵᱮ, ᱤᱧ ᱫᱩᱧ ᱩᱴᱷᱟᱹᱜ ᱠᱟᱱᱟ᱾ ᱮ ᱵᱟᱯᱟ, ᱟᱹᱰᱤ ᱪᱚᱨᱚᱠ ᱠᱩᱲᱤ ᱫᱚᱭᱟ᱾ ᱱᱚᱣᱟ ᱵᱷᱟᱫᱚᱨ ᱵᱚᱸᱜᱟ ᱟᱠᱟᱞ ᱥᱤᱛᱩᱝ ᱨᱮ ᱚᱠᱟ ᱪᱟᱞᱟᱜ? ᱪᱮᱫ ᱵᱟᱦᱟᱱᱟ ᱛᱤᱧ ᱦᱚᱦᱚᱣᱟᱭᱟ? ᱦᱟᱯᱮ ᱫᱚᱠᱛᱟ ᱠᱟᱹᱴᱤᱡ ᱤᱧ ᱦᱟᱹᱴᱤᱧᱟᱭᱟ᱾ ᱮ ᱯᱮᱲᱟ ᱦᱚᱲ, ᱫᱮᱞᱟ ᱡᱤᱨᱟᱹ ᱛᱟᱨᱟᱢ ᱫᱮᱞᱟ, ᱟᱹᱰᱤ ᱡᱳᱨ ᱥᱤᱛᱩᱝ ᱠᱟᱱᱟ, ᱫᱚᱠᱛᱟ ᱠᱟᱹᱴᱤᱡ ᱡᱚᱢ ᱛᱟᱨᱟᱢ ᱢᱮ ᱫᱮᱞᱟ᱾ ᱦᱤᱡᱩᱜ ᱢᱮ᱾ ᱵᱤᱫᱷᱩᱣᱟᱹ ᱮᱨᱟ ᱞᱟᱝ ᱦᱚᱦᱚᱣᱟᱭ ᱠᱟᱱᱟ, ᱫᱚᱠᱛᱟ ᱡᱚᱢ ᱦᱚᱪᱚᱧ ᱞᱟᱹᱜᱤᱫᱼᱟ᱾ ᱚᱠᱚᱭ ᱠᱟᱱᱟᱭ? ᱤᱧ ᱢᱟ ᱮᱱᱟᱭᱤᱡ ᱞᱮᱠᱟᱧ ᱧᱮᱞᱮ ᱠᱟᱱᱟ᱾ ᱩᱱᱤ ᱠᱟᱱ ᱜᱮᱭᱟ ᱯᱟᱞᱮ᱾ ᱦᱟᱯᱮ ᱥᱮᱧ ᱪᱟᱞᱟᱜᱼᱟ, ᱧᱮᱞᱮᱭᱟᱹᱧ ᱥᱩᱨ ᱠᱷᱚᱱᱟᱜ᱾ ᱦᱳᱭ ᱛᱚᱵᱮ ᱫᱮᱞᱟ, ᱦᱮᱡ ᱞᱮᱱ ᱢᱮ ᱫᱮᱞᱟ᱾ ᱱᱚᱰᱮ ᱟᱢ ᱪᱮᱫ ᱮᱢ ᱪᱤᱠᱟᱹᱭᱮᱫᱼᱟ? ᱚᱲᱟᱜ ᱠᱚ ᱥᱮᱫ ᱨᱮ ᱵᱟᱲᱜᱮ ᱫᱷᱟᱨᱮ ᱨᱮ ᱦᱟᱣᱟ ᱵᱟᱭ ᱧᱟᱢᱚᱜ ᱠᱟᱱᱟ, ᱛᱚ ᱱᱚᱛᱮ ᱫᱚ ᱦᱟᱣᱟ ᱡᱚᱢᱤᱧ ᱦᱮᱡ ᱟᱠᱟᱱᱟ᱾ ᱟᱢ ᱫᱚ ᱱᱚᱰᱮ ᱦᱟᱣᱟ ᱡᱚᱢᱮᱢ ᱦᱮᱡ ᱟᱠᱟᱱᱟ, ᱟᱨ ᱮᱱᱟᱱ ᱫᱚ ᱪᱮᱫ ᱡᱚᱡᱚᱢ ᱮᱢ ᱪᱟᱞᱟᱜ ᱠᱟᱱᱟ? ᱮᱱᱟᱝ ᱫᱚ ᱛᱤᱨᱮ? ᱦᱟᱱᱮ ᱮᱱᱟᱝ ᱦᱚᱨ ᱞᱟᱝ ᱜᱟᱞᱢᱟᱨᱟᱣ ᱠᱮᱫ ᱫᱚ, ᱟᱨ ᱚᱠᱟ ᱥᱮᱫ ᱠᱷᱚᱱ ᱦᱮᱡ ᱠᱟᱛᱮ ᱦᱟᱸᱰᱮ ᱫᱚᱢ ᱫᱩᱲᱩᱵ ᱜᱚᱫ ᱟᱠᱟᱱᱟ? ᱮᱭᱟ, ᱚᱠᱟ ᱥᱮᱫ ᱠᱷᱚᱱ ᱦᱮᱡ ᱠᱟᱛᱮ ᱤᱧ ᱢᱟ ᱟᱢᱟᱜ ᱠᱟᱛᱷᱟ ᱢᱟ ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱢᱟ ᱨᱟᱭ ᱠᱟᱠᱟᱲ ᱵᱟᱜ ᱞᱮᱠᱟ ᱨᱚᱝ ᱢᱟᱢ ᱵᱚᱫᱚᱞᱮᱫ ᱫᱚ᱾ ᱚᱠᱚᱭ ᱞᱮᱠᱟ ᱧᱮᱞ ᱠᱟᱱᱟ? ᱥᱮ ᱢᱟᱲᱟᱝ ᱡᱚᱱᱚᱢ ᱠᱷᱚᱱ ᱫᱩᱞᱟᱹᱲ ᱡᱟᱦᱟᱸ ᱞᱮᱠᱟ, ᱟᱹᱰᱤ ᱞᱚᱜᱚᱱ ᱯᱚᱴᱟᱜ ᱠᱟᱱ ᱛᱟᱭᱟ᱾ ᱛᱤᱧ ᱜᱟᱝ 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 ᱛᱮ᱾ ᱟᱪᱪᱷᱟ ᱯᱮᱲᱟ ᱦᱚᱲ, ᱟᱹᱰᱤᱧ ᱰᱮᱨᱤ ᱠᱮᱫ ᱢᱮᱭᱟ᱾ ᱚᱲᱟᱜ ᱛᱟᱯᱮ ᱫᱚ ᱚᱠᱟᱨᱮ? ᱥᱤᱞ ᱜᱷᱩᱴᱩ ᱨᱮ ᱛᱟᱞᱮ᱾ ᱟᱪᱪᱷᱟ, ᱚᱱᱟ ᱢᱟ ᱴᱷᱤᱠ ᱜᱮᱭᱟ᱾ ᱯᱷᱳᱱ ᱱᱚᱢᱵᱚᱨ ᱠᱟᱹᱴᱤᱡ ᱤᱢᱟᱹᱧ ᱢᱮᱥᱮ᱾ ᱟᱹᱰᱤᱢ ᱪᱚᱨᱚᱠᱚᱜ ᱠᱟᱱᱟ, ᱮᱱᱟᱝ ᱜᱤᱧ ᱮᱢ ᱠᱟᱜ ᱢᱮᱭᱟ ᱯᱷᱳᱱ ᱱᱚᱢᱵᱚᱨ᱾ ᱫᱮ ᱥᱮ ᱤᱢᱟᱹᱧ ᱢᱮ ᱫᱮ᱾ ᱫᱮ, ᱮᱢ ᱜᱚᱫ ᱟᱹᱧ ᱢᱮ᱾ ᱦᱟᱱᱮ, ᱦᱟᱱᱮ, ᱡᱚᱛᱚ ᱯᱷᱳᱱ ᱱᱚᱢᱵᱚᱨ ᱡᱚᱛᱚ ᱦᱟᱛᱟᱣ ᱢᱮ᱾ ᱱᱟᱜ ᱛᱟᱢ ᱯᱷᱳᱱ ᱱᱚᱢᱵᱚᱨᱤᱧ ᱦᱟᱛᱟᱣ ᱠᱮᱜᱼᱟ, ᱯᱷᱳᱱ ᱛᱮᱜᱮ ᱞᱟᱝ ᱨᱚᱯᱚᱲᱟ ᱱᱟᱜ᱾ ᱵᱟᱨ ᱯᱮ ᱫᱷᱟᱣ ᱮᱢ ᱦᱟᱛᱟᱣ ᱨᱮᱦᱚᱸ ᱤᱧᱟᱹᱜ ᱱᱚᱢᱵᱚᱨ ᱨᱮᱜᱮ ᱞᱟᱜᱟᱜᱼᱟ ᱱᱟᱜ᱾ ᱴᱷᱤᱠ ᱜᱮᱭᱟ, ᱛᱚᱵᱮ ᱤᱧ ᱴᱷᱮᱡ ᱠᱟᱱᱟ᱾ ᱦᱟᱯᱮ ᱩᱱᱤ ᱠᱩᱲᱤ ᱠᱟᱹᱴᱤᱡ ᱤᱧ ᱯᱷᱳᱱ ᱧᱚᱜ ᱟᱭ ᱞᱮᱜᱮ᱾ ᱦᱮᱞᱳ᱾ ᱦᱮᱞᱳ, ᱪᱤᱠ᱾ ᱦᱮᱞᱳ᱾ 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 ᱟᱸᱡᱚᱢᱚᱜ ᱠᱟᱱᱟ ᱥᱮ ᱵᱟᱝᱟ? ᱦᱚᱸ, ᱟᱸᱡᱚᱢᱚᱜ ᱠᱟᱱ ᱜᱮᱭᱟ᱾ ᱚᱠᱚᱭᱮᱢ ᱞᱟᱹᱭᱮᱜᱼᱟ? ᱦᱟᱱᱮ ᱦᱚᱨᱛᱮ ᱪᱟᱞᱟᱜ ᱥᱚᱢᱚᱭ ᱞᱟᱝ ᱧᱟᱯᱟᱢ ᱞᱮᱱ ᱫᱚ, ᱚᱱᱟ ᱨᱚᱞ ᱵᱩᱴᱟᱹ, ᱩᱱᱤᱜᱤᱧ ᱞᱟᱹᱭᱮᱜᱼᱟ᱾ ᱟᱪᱪᱷᱟ, ᱦᱚᱸ, ᱦᱚᱸ, ᱦᱚᱸ᱾ ᱠᱟᱹᱴᱤᱡ ᱞᱟᱝ ᱧᱮᱯᱮᱞ ᱧᱟᱯᱟᱢ ᱧᱚᱜ ᱠᱚᱜᱼᱟ ᱛᱩᱠᱟᱹᱢ᱾ ᱪᱮᱫ ᱮᱢ ᱞᱟᱹᱭᱮᱜᱼᱟ? ᱦᱳᱭ, ᱜᱟᱱᱚᱜ ᱜᱮᱭᱟ᱾ ᱚᱠᱟ ᱨᱮᱞᱟᱝ ᱧᱮᱯᱮᱞᱟ ᱛᱚᱵᱮ ᱱᱟᱦᱟᱜ? ᱚᱱᱟ ᱟᱞᱮᱭᱟᱜ ᱵᱟᱲᱜᱮ ᱞᱟᱛᱟᱨ ᱨᱮ ᱵᱟᱨᱭᱟ ᱛᱟᱞᱮ ᱫᱟᱨᱮ ᱢᱮᱱᱟᱜ ᱫᱚ, ᱚᱸᱰᱮ ᱜᱮ᱾ ᱴᱷᱤᱠ ᱜᱮᱭᱟ ᱛᱚᱵᱮ, ᱥᱮᱱᱚᱜ ᱠᱟᱹᱱᱟᱹᱧ᱾ ᱦᱳᱭ ᱛᱚᱵᱮ, ᱴᱷᱤᱠ ᱜᱮᱭᱟ᱾ ᱦᱟᱯᱮ, ᱛᱮᱦᱮᱧ ᱫᱚ ᱩᱱᱤ ᱥᱤᱞ ᱜᱩᱴᱩ ᱵᱟᱞᱤᱧ ᱯᱷᱳᱱ ᱧᱚᱜ ᱟᱭᱟ᱾ ᱢᱟ, ᱟᱨᱦᱚᱸ ᱚᱠᱚᱭ ᱯᱷᱳᱱ ᱠᱮᱜᱼᱟ? ᱦᱮᱞᱳ᱾ ᱦᱮᱞᱳ᱾ ᱚᱠᱚᱭᱮᱢ ᱞᱟᱹᱭᱮᱜᱼᱟ? ᱦᱟᱱᱮ ᱦᱚᱨ ᱞᱟᱝ ᱧᱟᱯᱟᱢ ᱞᱮᱱ ᱫᱚ, ᱴᱷᱤᱠᱟᱹᱧ ᱠᱟᱱᱟᱢ? ᱱᱤᱛᱚᱜ ᱠᱤᱪᱷᱩ ᱜᱷᱟᱹᱲᱤᱡ ᱢᱟᱲᱟᱝ ᱞᱟᱝ ᱜᱟᱞᱢᱟᱨᱟᱣ ᱮᱱᱟ, ᱟᱨᱦᱚᱸ ᱱᱤᱛᱚᱜ ᱜᱮᱢ ᱯᱷᱳᱱ ᱟᱠᱟᱫ ᱮᱴᱟᱜ ᱱᱚᱢᱵᱚᱨ ᱛᱮ᱾ ᱩᱠᱩᱨ, ᱚᱠᱟ ᱱᱚᱢᱵᱚᱨ? ᱤᱧ ᱯᱷᱳᱱ ᱜᱮᱛᱚ ᱵᱟᱹᱧ ᱯᱷᱳᱱ ᱟᱠᱟᱫ, ᱤᱧ ᱱᱤᱛᱚᱜ ᱤᱧ ᱯᱷᱳᱱᱮᱜᱼᱟ᱾ ᱟᱪᱪᱷᱟ ᱵᱟᱞᱟ, ᱟᱢ ᱠᱚᱴᱷᱤᱱ ᱦᱚᱲ ᱠᱟᱱᱟᱢ᱾ ᱦᱟᱱᱟ ᱛᱮ ᱢᱤᱫ ᱫᱷᱟᱣ ᱮᱢ ᱯᱷᱳᱱᱮᱜᱼᱟ, ᱱᱚᱣᱟ ᱛᱮ ᱢᱤᱫ ᱫᱷᱟᱣ ᱮᱢ ᱯᱷᱳᱱᱮᱜᱼᱟ᱾ ᱦᱮᱴ, ᱠᱩᱝᱠᱤ ᱟᱠᱟᱱᱟ ᱥᱮᱢ ᱪᱤᱠᱟᱹ ᱟᱠᱟᱱᱟ? ᱤᱧ ᱢᱟᱧ ᱞᱟᱹᱭᱟᱫ ᱢᱮᱭᱟ, ᱟᱞᱮ ᱵᱟᱲᱜᱮ ᱞᱟᱛᱟᱨ ᱨᱮ ᱵᱟᱨᱭᱟ ᱛᱟᱞᱮ ᱢᱮᱱᱟᱜ ᱫᱚ, ᱚᱸᱰᱮᱧ ᱞᱟᱹᱭ ᱟᱠᱟᱫ ᱢᱮᱭᱟ᱾ ᱚᱱᱠᱟᱢ ᱞᱟᱹᱭᱟ ᱛᱚᱵᱮ ᱛᱚ, ᱦᱳᱭ, ᱚᱸᱰᱮ ᱜᱤᱧ ᱪᱟᱞᱟᱜ ᱠᱟᱱᱟ᱾ ᱛᱚᱵᱮ ᱚᱸᱰᱮ ᱜᱮ ᱦᱤᱡᱩᱜ ᱢᱮ᱾ ᱢᱤᱫ ᱦᱮᱡ ᱟᱠᱟᱱ, ᱦᱟᱯᱮᱧ ᱪᱟᱞᱟᱣ ᱞᱮᱱ ᱜᱮ᱾ ᱪᱮᱞᱮ? ᱛᱤᱨᱮᱢ ᱦᱮᱡ ᱜᱚᱥᱚ ᱟᱠᱟᱱᱟ? ᱮᱱᱟᱝ ᱨᱤᱧ ᱦᱮᱡ ᱜᱚᱥᱚ ᱟᱠᱟᱱᱟ, ᱞᱚᱜᱚᱱ ᱫᱚ ᱵᱟᱢ ᱦᱤᱡᱩᱜ ᱠᱟᱱᱟ᱾ ᱟᱪᱪᱷᱟ, ᱠᱟᱹᱴᱤᱡ ᱞᱟᱝ ᱫᱩᱲᱩᱵ ᱧᱚᱜ ᱞᱮᱱ ᱜᱮ᱾ ᱦᱮᱸ᱾ ᱱᱤᱭᱟᱹ ᱫᱷᱟᱣ ᱫᱚ ᱜᱚᱫᱷᱟᱱᱤ ᱫᱩᱨᱜᱟᱹ ᱯᱩᱡᱟᱹ ᱧᱮᱞᱤᱧ ᱤᱫᱤ ᱢᱮᱭᱟ᱾ ᱦᱳᱭ, ᱛᱚᱵᱮ ᱪᱟᱞᱟᱜ ᱟᱹᱧ᱾ ᱨᱮᱵᱮᱱᱟᱢ ᱥᱮ ᱵᱟᱝ? ᱦᱳᱭ᱾ ᱚᱸᱰᱮ ᱫᱚᱢᱮ ᱦᱚᱲ ᱠᱚ ᱡᱟᱣᱨᱟᱜᱼᱟ᱾ ᱥᱟᱹᱨᱤ ᱜᱮ? ᱜᱚᱴᱟ ᱠᱚ ᱡᱟᱣᱨᱟᱜᱼᱟ, ᱜᱚᱴᱟ ᱫᱟᱢᱯᱟᱲᱟ ᱦᱚᱲ ᱠᱚ ᱡᱟᱣᱨᱟᱜᱼᱟ᱾ ᱦᱳᱭ, ᱛᱟᱦᱚᱞᱮ ᱪᱟᱞᱟᱜ ᱟᱞᱮ᱾ ᱪᱟᱞᱟᱜ ᱟᱞᱟᱝ? ᱦᱳᱭ᱾ ᱦᱟᱹᱱᱤ ᱚᱠᱚᱭ ᱪᱚ ᱦᱤᱡᱩᱜ ᱠᱟᱱ᱾ ᱪᱚ, ᱱᱚᱰᱮ ᱠᱷᱚᱱ ᱞᱟᱝ ᱥᱟᱦᱟ ᱞᱮᱱ ᱜᱮ᱾ ᱪᱚ᱾ ᱭᱟ, ᱱᱚᱰᱮ ᱜᱮ ᱧᱟᱯᱟᱢᱮ ᱢᱮᱛᱟᱫᱤᱧ ᱛᱟᱦᱮᱸ ᱠᱟᱱᱟ, ᱥᱮ ᱟᱹᱣᱨᱤ ᱦᱤᱡᱩᱜᱼᱟᱭ? ᱚᱠᱚᱭ ᱛᱤᱠᱤᱱ ᱭᱟ? ᱩᱱᱤ ᱠᱩᱲᱤ ᱢᱟ ᱩᱱᱤ ᱠᱩᱲᱤ ᱞᱮᱠᱟᱧ ᱧᱮᱞᱮ ᱠᱟᱱ ᱫᱚ᱾ ᱚᱠᱚᱭ ᱠᱚᱲᱟ ᱥᱟᱶ ᱪᱟᱞᱟᱜ ᱠᱟᱱᱟ? ᱦᱟᱯᱮ ᱥᱮᱧ ᱪᱟᱞᱟᱣ ᱞᱮᱱ ᱜᱮ᱾ ᱥᱮᱱᱮᱨ ᱫᱚ ᱟᱢ ᱫᱚ ᱱᱚᱰᱮ ᱪᱮᱫ ᱮᱢ ᱪᱤᱠᱟᱹᱭᱮᱫᱼᱟ ᱭᱟ? ᱟᱢ ᱫᱚ ᱚᱠᱚᱭ ᱭᱟ? No, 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 no. ᱤᱧ ᱜᱮ᱾ ᱤᱧ ᱜᱮ᱾ ᱤᱧ ᱱᱚᱰᱮ ᱯᱷᱳᱱ ᱛᱮ ᱦᱚᱦᱚ ᱟᱠᱟᱫᱤᱧᱟ᱾ ᱤᱧ ᱦᱚᱸ ᱯᱷᱳᱱ ᱛᱮ ᱤᱧ ᱦᱚᱦᱚ ᱟᱠᱟᱫᱤᱧᱟ᱾ ᱭᱟ, ᱤᱧ ᱦᱚᱦᱚ ᱟᱠᱟᱫᱤᱧᱟ, ᱤᱧ ᱜᱮ ᱦᱚᱦᱚ ᱟᱠᱟᱫᱤᱧᱟ᱾ ᱤᱧ ᱦᱚᱦᱚ ᱟᱠᱟᱫᱤᱧᱟ ᱯᱷᱳᱱ ᱛᱮ᱾ ᱤᱧ ᱫᱚ ᱚᱠᱚᱭᱤᱧ ᱥᱤᱵᱤᱞᱟᱭᱟ? ᱵᱷᱩᱛ ᱠᱟᱱᱟ ᱥᱮ ᱵᱚᱸᱜᱟ ᱠᱟᱱᱟ? ᱤᱧ ᱫᱚ ᱚᱠᱚᱭ ᱦᱚᱸ ᱵᱟᱹᱧ ᱥᱤᱵᱤᱞᱟ, ᱤᱧ ᱫᱚ ᱡᱩᱴᱷᱟᱹᱜ ᱠᱟᱱᱟ᱾